ᱯᱷᱟᱥᱴ ᱯᱨᱟᱭᱤᱡᱽ 10,000 ᱴᱟᱠᱟ, ᱥᱮᱠᱮᱱᱰ ᱯᱨᱟᱭᱤᱡᱽ 5,000 ᱴᱟᱠᱟ᱾ अभी मजा आएगा ना भिड़ू। ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱦᱚᱸ ᱡᱟᱣ ᱞᱮᱠᱟ ᱜᱮ ᱞᱟᱜᱽᱲᱮ ᱮᱱᱮᱡ ᱱᱮᱣᱛᱟ ᱜᱤᱨᱟᱹ ᱵᱷᱤᱰᱤᱭᱳ ᱟᱹᱜᱩ ᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ᱾ ᱡᱟᱦᱟᱸ ᱞᱮᱠᱟ ᱢᱟᱲᱟᱝ ᱟᱜ ᱵᱷᱤᱰᱤᱭᱳ ᱨᱮ ᱢᱟᱜ ᱢᱚᱬᱮ ᱢᱟᱨᱟᱝ ᱨᱚᱥᱩᱱ ᱤᱫᱤ ᱠᱟᱛᱮ ᱟᱹᱰᱤ ᱜᱟᱱ ᱡᱟᱭᱜᱟ ᱨᱮ ᱞᱟᱜᱽᱲᱮ ᱮᱱᱮᱡ ᱥᱮᱨᱮᱧ ᱠᱚ ᱱᱟᱜ ᱠᱚ ᱫᱚᱦᱚ ᱞᱟᱜᱼᱟ᱾ ᱛᱚ ᱱᱚᱣᱟ ᱛᱮᱦᱮᱧᱟᱜ ᱵᱷᱤᱰᱤᱭᱳ ᱨᱮ ᱚᱱᱠᱟ ᱜᱮ ᱡᱟᱦᱟᱸ ᱪᱮ ᱦᱟᱭ ᱵᱷᱳᱞᱴᱮᱡᱽ ᱞᱟᱜᱽᱲᱮ ᱮᱱᱮᱡ, ᱡᱟᱦᱟᱸ ᱪᱮ ᱟᱹᱰᱤ ᱱᱟᱯᱟᱭ ᱱᱟᱯᱟᱭ ᱥᱤᱨᱯᱷᱟᱹ ᱱᱟᱜ ᱠᱚ ᱫᱚᱦᱚ ᱟᱠᱟᱫ, ᱟᱹᱰᱤ ᱢᱟᱨᱟᱝ ᱢᱟᱨᱟᱝ ᱯᱨᱟᱭᱤᱡᱽ ᱠᱚᱜᱮ᱾ ᱛᱚ ᱞᱟᱹᱭ ᱟᱵᱚᱱ ᱠᱟᱹᱱᱟᱹᱧ ᱚᱠᱟ ᱠᱚᱨᱮ ᱢᱮᱱᱟᱜ ᱟᱠᱟᱫᱼᱟ ᱟᱨ ᱛᱤᱥ ᱢᱮᱱᱟᱜ ᱟᱠᱟᱫᱼᱟ ᱟᱨ ᱪᱮᱫ ᱪᱮᱫ ᱯᱨᱟᱭᱤᱡᱽ ᱠᱚ ᱱᱟᱜ ᱠᱚ ᱫᱚᱦᱚ ᱟᱠᱟᱫᱼᱟ᱾ ᱛᱚ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱪᱮᱱᱮᱞ ᱨᱮᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱥᱟᱵᱥᱠᱨᱟᱭᱤᱵ ᱯᱮ, ᱪᱮᱫᱟᱜ ᱥᱮ ᱱᱚᱝᱠᱟ ᱜᱮ ᱟᱨᱦᱚᱸ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱮᱡ ᱟᱠᱟ ᱜᱮ ᱛᱟᱦᱮᱱᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱱᱮᱣᱛᱟ ᱜᱤᱨᱟᱹ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ ᱡᱚᱛᱚ ᱠᱷᱚᱱ ᱢᱟᱲᱟᱝ ᱨᱮᱫᱚᱧ ᱞᱟᱹᱭ ᱟᱯᱮ ᱠᱟᱱᱟ, 5th years ᱢᱟ ᱜᱚᱡᱚᱞᱚᱠᱷᱢᱤ ᱯᱩᱡᱟ ᱠᱚᱢᱤᱴᱤ, ᱥᱟᱱ ᱥᱟᱫᱚᱢ 2025, at ᱥᱟᱱ ᱥᱟᱫᱚᱢ ᱯᱳᱥᱴ ᱚᱯᱷᱤᱥ, ᱥᱟᱱ ᱵᱷᱩᱱᱰᱩ, PS ᱛᱤᱨᱤᱝ, ᱰᱤᱥᱴ ᱢᱚᱭᱩᱨᱵᱷᱚᱸᱡᱽ, ᱳᱰᱤᱥᱟ᱾ ᱛᱟᱹᱨᱤᱠᱷ ᱫᱚ 8/10/2025᱾ ᱱᱟᱭᱤᱴ ᱰᱤᱡᱮ ᱞᱟᱜᱽᱲᱮ ᱫᱷᱟᱢᱟᱠᱟ ᱢᱮᱱᱟᱜ ᱟᱠᱟᱫᱼᱟ, ᱰᱤᱡᱮ ᱞᱟᱜᱽᱲᱮ ᱮᱱᱮᱡ ᱢᱮᱱᱟᱜ ᱟᱠᱟᱫᱼᱟ᱾ ᱥᱴᱟᱨᱴ ᱱᱟᱭᱤᱴ 10ᱴᱟ PM ᱠᱷᱚᱱ, ᱧᱤᱫᱟᱹ 10 ᱴᱟᱲᱟᱝ ᱠᱷᱚᱱ ᱱᱟᱦᱟᱜ ᱮᱛᱚᱦᱚᱵᱚᱜᱼᱟ ᱱᱚᱣᱟ ᱰᱤᱡᱮ ᱞᱟᱜᱽᱲᱮ ᱮᱱᱮᱡ᱾ ᱟᱨ ᱯᱨᱟᱭᱤᱡᱽ ᱦᱚᱸ ᱟᱹᱰᱤ ᱱᱟᱯᱟᱭ ᱜᱮ ᱱᱟᱦᱟᱜ ᱠᱚ ᱫᱚᱦᱚ ᱟᱠᱟᱫᱼᱟ ᱱᱚᱣᱟ ᱰᱤᱡᱮ ᱞᱟᱜᱽᱲᱮ ᱮᱱᱮᱡ ᱨᱮ᱾ ᱟᱹᱰᱤ ᱞᱟᱹᱭ ᱟᱵᱚᱱ ᱠᱟᱹᱱᱟᱹᱧ ᱡᱟᱦᱟᱸ ᱪᱮ ᱱᱚᱣᱟ ᱰᱤᱡᱮ ᱞᱟᱜᱽᱲᱮ ᱮᱱᱮᱡ ᱨᱮᱱᱟᱜ ᱯᱨᱟᱭᱤᱡᱽ, ᱯᱷᱟᱥᱴ ᱯᱨᱟᱭᱤᱡᱽ ᱢᱮᱱᱟᱜ ᱟᱠᱟᱫᱼᱟ ᱰᱨᱮᱥᱤᱝ ᱴᱮᱵᱩᱞ, ᱥᱮᱠᱮᱱᱰ ᱯᱨᱟᱭᱤᱡᱽ ᱢᱮᱱᱟᱜ ᱟᱠᱟᱫᱼᱟ ᱰᱨᱮᱥᱤᱝ ᱴᱮᱵᱩᱞ ᱜᱮ᱾ ᱟᱨ ᱚᱱᱟ ᱥᱟᱶᱛᱮ ᱡᱟᱦᱟᱸᱭ ᱠᱚ ᱱᱟᱜ ᱠᱚ ᱰᱳᱱᱮᱴ ᱟᱠᱟᱫᱼᱟ ᱩᱱᱠᱩᱣᱟᱜ ᱧᱩᱛᱩᱢ ᱠᱚᱦᱚᱸ ᱱᱟᱜ ᱠᱚ ᱢᱮᱱᱥᱚᱱ ᱟᱠᱟᱫᱼᱟ᱾ ᱛᱷᱟᱨᱰ ᱯᱨᱟᱭᱤᱡᱽ ᱦᱚᱸ ᱢᱮᱱᱟᱜ ᱟᱠᱟᱫᱼᱟ ᱰᱨᱮᱥᱤᱝ ᱴᱮᱵᱩᱞ ᱜᱮ, ᱯᱷᱳᱨᱛᱷ ᱯᱨᱟᱭᱤᱡᱽ ᱢᱮᱱᱟᱜ ᱟᱠᱟᱫᱼᱟ ᱰᱨᱮᱥᱤᱝ ᱴᱮᱵᱩᱞ ᱜᱮ, ᱯᱷᱤᱯᱛᱷ ᱯᱨᱟᱭᱤᱡᱽ ᱢᱮᱱᱟᱜ ᱟᱠᱟᱫᱼᱟ ᱰᱨᱮᱥᱤᱝ ᱴᱮᱵᱩᱞ ᱜᱮ, ᱥᱤᱠᱥᱛᱷ ᱯᱨᱟᱭᱤᱡᱽ ᱦᱚᱸ ᱢᱮᱱᱟᱜ ᱟᱠᱟᱫᱼᱟ ᱰᱨᱮᱥᱤᱝ ᱴᱮᱵᱩᱞ ᱜᱮ, ᱥᱮᱵᱷᱮᱱᱛᱷ ᱯᱨᱟᱭᱤᱡᱽ ᱦᱚᱸ ᱢᱮᱱᱟᱜ ᱟᱠᱟᱫᱼᱟ ᱰᱨᱮᱥᱤᱝ ᱴᱮᱵᱩᱞ ᱜᱮ, ᱮᱭᱤᱴᱛᱷ ᱯᱨᱟᱭᱤᱡᱽ ᱢᱮᱱᱟᱜ ᱟᱠᱟᱫᱼᱟ ᱥᱴᱟᱱᱰ ᱯᱷᱮᱱ, ᱱᱟᱭᱤᱱᱛᱷ ᱯᱨᱟᱭᱤᱡᱽ ᱢᱮᱱᱟᱜ ᱟᱠᱟᱫᱼᱟ ᱥᱴᱟᱱᱰ ᱯᱷᱮᱱ, 10th prize ᱢᱮᱱᱟᱜ ᱟᱠᱟᱫᱼᱟ ᱥᱴᱟᱱᱰ ᱯᱷᱮᱱ, 11th prize ᱢᱮᱱᱟᱜ ᱟᱠᱟᱫᱼᱟ ᱥᱴᱟᱱᱰ ᱯᱷᱮᱱ, 12th prize ᱢᱮᱱᱟᱜ ᱟᱠᱟᱫᱼᱟ ᱥᱴᱟᱱᱰ ᱯᱷᱮᱱ, 13th prize ᱢᱮᱱᱟᱜ ᱟᱠᱟᱫ ᱥᱴᱮᱱᱰ ᱯᱷᱮᱱ, 14th prize ᱢᱮᱱᱟᱜ ᱟᱠᱟᱫ ᱠᱟᱸᱥᱟ ᱞᱚᱴᱟ, 15th prize ᱢᱮᱱᱟᱜ ᱟᱠᱟᱫ ᱠᱟᱸᱥᱟ ᱞᱚᱴᱟ, 16th prize ᱢᱮᱱᱟᱜ ᱟᱠᱟᱫ ᱥᱴᱤᱞ ᱦᱟᱱᱰᱟ, 17th prize ᱢᱮᱱᱟᱜ ᱟᱠᱟᱫ ᱥᱴᱤᱞ ᱦᱟᱱᱰᱟ, 18th prize ᱢᱮᱱᱟᱜ ᱟᱠᱟᱫ ᱥᱴᱤᱞ ᱦᱟᱱᱰᱟ, 19th prize ᱢᱮᱱᱟᱜ ᱟᱠᱟᱫ ᱥᱴᱤᱞ ᱦᱟᱱᱰᱟ ᱜᱮ, ᱟᱨ 20 ᱯᱨᱟᱭᱤᱡᱽ ᱦᱚᱸ ᱢᱮᱱᱟᱜ ᱟᱠᱟᱫ ᱥᱴᱤᱞ ᱦᱟᱱᱰᱟ ᱜᱮ᱾ ᱛᱚ ᱱᱚᱜᱼᱚ ᱱᱚᱝᱠᱟ ᱡᱟᱦᱟᱸ ᱪᱮ 20ᱴᱤ ᱯᱨᱟᱭᱤᱡᱽ ᱢᱮᱱᱟᱜ ᱟᱠᱟᱫ ᱱᱚᱣᱟ ᱰᱤᱡᱮ ᱞᱟᱜᱽᱲᱮ ᱮᱱᱮᱡ ᱨᱮ᱾ ᱱᱚᱜᱼᱚ ᱱᱚᱝᱠᱟ ᱥᱟᱱ ᱥᱟᱫᱚᱢ ᱨᱮᱱ ᱡᱟᱦᱟᱸ ᱱᱩᱠᱩ ᱢᱮᱱᱟᱜ ᱟᱠᱟᱫ ᱠᱚᱣᱟ, ᱢᱟ ᱜᱚᱡᱚᱞᱚᱠᱷᱢᱤ ᱯᱩᱡᱟ ᱠᱚᱢᱤᱴᱤ ᱠᱚᱲᱟ ᱠᱚ ᱥᱟᱯᱲᱟᱣ ᱠᱚ ᱢᱤᱫ ᱧᱤᱫᱟᱹ ᱡᱟᱦᱟᱸ ᱪᱮ ᱰᱤᱡᱮ ᱞᱟᱜᱽᱲᱮ ᱮᱱᱮᱡ ᱟᱨ ᱴᱳᱴᱟᱞ ᱱᱟᱜ 20ᱴᱤ ᱯᱨᱟᱭᱤᱡᱽ ᱱᱟᱜ ᱠᱚ ᱫᱚᱦᱚ ᱟᱠᱟᱫᱼᱟ᱾ ᱚᱱᱟ ᱥᱟᱶᱛᱮ ᱡᱟᱦᱟᱸ ᱪᱮ ᱢᱤᱥ ᱥᱟᱫᱚᱢ ᱰᱨᱮᱥᱤᱝ ᱴᱮᱵᱩᱞ ᱱᱟᱜ ᱛᱟᱵᱚᱱ ᱢᱮᱱᱟᱜ ᱟᱠᱟᱫᱼᱟ, ᱟᱨ ᱢᱤᱥ ᱥᱟᱫᱚᱢ ᱞᱮᱠᱟ ᱛᱮᱦᱚᱸ ᱱᱟᱜ ᱯᱨᱟᱭᱤᱡᱽ ᱫᱚ ᱢᱮᱱᱟᱜ ᱟᱠᱟᱫ ᱜᱮᱭᱟ, ᱰᱨᱮᱥᱤᱝ ᱴᱮᱵᱩᱞ ᱟᱨ ᱰᱚᱱᱮᱴ ᱟᱠᱟᱫᱼᱟ᱾ ᱩᱱᱠᱤᱱᱟᱜ ᱧᱩᱛᱩᱢ ᱠᱚᱦᱚᱸ ᱱᱟᱜ ᱠᱚ ᱢᱮᱱᱥᱚᱱ ᱟᱠᱟᱫᱼᱟ, ᱱᱚᱰᱮ ᱱᱟᱜ ᱯᱮ ᱧᱮᱞ ᱫᱟᱲᱮᱭᱟᱜ ᱠᱟᱱ ᱜᱮᱭᱟ, ᱦᱮᱸ ᱥᱮ᱾ ᱛᱚ ᱱᱚᱜᱼᱚ ᱱᱚᱝᱠᱟ ᱴᱳᱴᱟᱞ ᱱᱟᱜ 21ᱴᱤ ᱯᱨᱟᱭᱤᱡᱽ ᱱᱟᱜ ᱢᱮᱱᱟᱜ ᱟᱠᱟᱫ ᱛᱟᱵᱚᱱ, ᱡᱟᱦᱟᱸ ᱪᱮ ᱢᱤᱥ ᱥᱟᱫᱚᱢ ᱢᱮᱥᱟ ᱠᱟᱛᱮᱫ ᱟᱨ ᱡᱟᱦᱟᱸ ᱱᱩᱠᱩ ᱮᱱᱮᱡ ᱥᱤᱨᱯᱟᱹ ᱯᱨᱟᱭᱤᱡᱽ, ᱩᱱᱠᱩ ᱫᱚ ᱱᱟᱜ 20ᱴᱤ ᱢᱮᱱᱟᱜ ᱟᱠᱟᱫ ᱠᱚᱣᱟ᱾ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱱᱩᱠᱩ ᱥᱟᱱ ᱥᱟᱫᱚᱢ ᱨᱮᱱ ᱠᱚᱢᱤᱴᱤ ᱠᱚᱲᱟ ᱠᱷᱚᱱᱟᱜ ᱠᱚ ᱦᱩᱭ ᱦᱚᱪᱚᱭᱮᱫᱼᱟ, ᱡᱟᱦᱟᱸ ᱪᱮ ᱱᱚᱣᱟ ᱰᱤᱡᱮ ᱞᱟᱜᱽᱲᱮ ᱮᱱᱮᱡ ᱜᱚᱴᱟ ᱧᱤᱫᱟᱹ ᱱᱟᱜ ᱢᱮᱱᱟᱜ ᱟᱠᱟᱫ ᱛᱟᱵᱚᱱ 8 ᱛᱟᱹᱨᱤᱠᱷ᱾ ᱟᱹᱰᱤ ᱱᱟᱯᱟᱭ ᱜᱮ ᱥᱟᱡᱟᱣ ᱥᱟᱯᱲᱟᱣ ᱟᱠᱟᱫᱼᱟ ᱠᱚ, ᱯᱨᱟᱭᱤᱡᱽ ᱠᱚ ᱟᱹᱰᱤ ᱰᱷᱮᱨ ᱜᱮ ᱱᱟᱜ ᱠᱚ ᱫᱚᱦᱚ ᱟᱠᱟᱫ, ᱵᱟᱲᱟᱭ ᱟᱠᱟᱫ ᱜᱮᱭᱟ ᱯᱮ, ᱡᱟᱦᱟᱸ ᱛᱤᱱᱟᱹᱜ ᱜᱮ ᱱᱟᱜ ᱦᱩᱭᱩᱜ ᱠᱟᱱᱟ ᱮᱱᱮᱡ ᱥᱮᱨᱮᱧ ᱠᱚ, ᱯᱨᱟᱭᱤᱡᱽ ᱠᱚᱫᱚ ᱱᱟᱜ ᱠᱚᱢ ᱫᱷᱟᱨᱟ ᱠᱚ ᱫᱚᱦᱚᱭᱮᱫᱼᱟ, ᱢᱮᱱᱠᱷᱟᱱ ᱫᱚ ᱱᱩᱠᱩ ᱥᱟᱱ ᱥᱟᱫᱚᱢ ᱨᱮᱱ ᱠᱚᱢᱤᱴᱤ ᱠᱚᱲᱟ ᱠᱚᱫᱚ ᱱᱟᱜ ᱟᱹᱰᱤ ᱜᱟᱱ ᱜᱮ ᱱᱟᱜ ᱯᱨᱟᱭᱤᱡᱽ ᱠᱚᱫᱚ ᱱᱟᱜ ᱠᱚ ᱫᱚᱦᱚ ᱟᱠᱟᱫᱼᱟ᱾ ᱟᱹᱰᱤ ᱱᱟᱯᱟᱭ ᱜᱮ ᱚᱸᱰᱮ ᱱᱟᱜ ᱰᱤᱡᱮ ᱞᱟᱜᱽᱲᱮ ᱮᱱᱮᱡ ᱥᱮᱨᱮᱧ ᱱᱟᱜ ᱦᱩᱭᱩᱜᱼᱟ᱾ ᱚᱱᱟ ᱯᱚᱨᱮᱧ ᱞᱟᱹᱭ ᱟᱯᱮ ᱠᱟᱱᱟ, ᱚᱨᱜᱟᱱᱟᱭᱤᱡᱽ ᱟᱠᱟᱫᱼᱟ ᱠᱚ ᱟᱹᱜᱤᱞ ᱟᱦᱞᱟ ᱢᱟᱨᱥᱟᱞ ᱢᱟᱰᱣᱟ ᱠᱞᱟᱵᱽ ᱴᱤᱭᱟᱹᱥᱟᱨᱟ, at ᱴᱤᱭᱟᱹᱥᱟᱨᱟ ᱯᱳᱥᱴ ᱚᱯᱷᱤᱥ, ᱡᱷᱩᱢᱟᱹᱲ PS, Rajnagar ᱰᱤᱥᱴ, ᱥᱟᱹᱨᱟᱹᱭᱠᱮᱞᱟ ᱠᱷᱟᱨᱥᱟᱣᱟ, ᱡᱷᱟᱲᱠᱷᱚᱸᱰ ᱫᱤᱥᱚᱢ ᱯᱟᱲᱟᱜ ᱠᱟᱱᱟ᱾ ᱚᱸᱰᱮ ᱫᱚ ᱱᱟᱜ ᱵᱟᱨᱥᱤᱧ ᱯᱷᱩᱴᱵᱚᱞ ᱴᱩᱨᱱᱟᱢᱮᱱᱴ ᱱᱟᱜ ᱢᱮᱱᱟᱜ ᱟᱠᱟᱫ ᱛᱟᱵᱚᱱ 7 ᱛᱟᱹᱨᱤᱠᱷ ᱟᱨ 8 ᱛᱟᱹᱨᱤᱠᱷ ᱚᱠᱴᱳᱵᱚᱨ 2025᱾ ᱟᱨ ᱚᱱᱟ ᱵᱟᱠᱷᱨᱟ ᱥᱤᱨᱯᱟᱹ ᱦᱚᱸ ᱟᱹᱰᱤ ᱱᱟᱯᱟᱭ ᱜᱮ ᱱᱟᱜ ᱢᱮᱱᱟᱜ ᱟᱠᱟᱫ, ᱧᱮᱞ ᱧᱚᱜ ᱯᱮ ᱦᱮᱸ ᱪᱮ᱾ ᱟᱨ 8 ᱛᱟᱹᱨᱤᱠᱷ ᱡᱟᱦᱟᱸ ᱪᱮ 6ᱴᱟ PM ᱠᱷᱚᱱ ᱰᱤᱡᱮ ᱞᱟᱜᱽᱲᱮ ᱮᱱᱮᱡ ᱦᱮᱯᱨᱟᱣ ᱢᱮᱱᱟᱜ ᱟᱠᱟᱫᱼᱟ ᱠᱩᱲᱤ ᱠᱚ ᱞᱟᱹᱜᱤᱫ᱾ 2 ᱜᱷᱚᱱᱴᱟ ᱜᱮ ᱱᱟᱜ ᱛᱟᱵᱚᱱ ᱮᱱᱮᱡ ᱫᱚ ᱢᱮᱱᱟᱜ ᱟᱠᱟᱫᱼᱟ, ᱡᱟᱦᱟᱸ ᱪᱮ 2 ᱜᱷᱚᱱᱴᱟ 6ᱴᱟ PM ᱠᱷᱚᱱ᱾ ᱟᱨ ᱡᱟᱦᱟᱸᱧ ᱞᱟᱹᱭᱟᱫ ᱵᱚᱱᱟ ᱥᱟᱱ ᱥᱟᱫᱚᱢ ᱨᱮ, ᱚᱸᱰᱮ ᱫᱚ ᱱᱟᱜ ᱧᱤᱫᱟᱹ 10ᱴᱟ ᱠᱷᱚᱱ ᱱᱟᱜ ᱢᱮᱱᱟᱜ ᱟᱠᱟᱫᱼᱟ᱾ ᱟᱨ ᱡᱟᱦᱟᱸ ᱱᱚᱣᱟ ᱴᱤᱭᱟᱹᱥᱟᱨᱟ, ᱱᱚᱰᱮ ᱫᱚ ᱱᱟᱜ ᱟᱨ 6ᱴᱟ ᱠᱷᱚᱱ ᱢᱮᱱᱟᱜ ᱟᱠᱟᱫᱼᱟ, ᱥᱤᱨᱯ 2 ᱜᱷᱚᱱᱴᱟ ᱜᱮ ᱱᱟᱜ ᱮᱱᱮᱡ ᱫᱚ᱾ ᱟᱨ ᱟᱹᱰᱤ ᱱᱟᱯᱟᱭ ᱜᱮ ᱯᱨᱟᱭᱤᱡᱽ ᱠᱚᱫᱚ ᱱᱟᱜ ᱠᱚ ᱫᱚᱦᱚ ᱟᱠᱟᱫᱼᱟ᱾ ᱴᱳᱴᱟᱞ ᱱᱟᱜ ᱢᱮᱱᱟᱜ ᱟᱠᱟᱫᱼᱟ 47ᱴᱤ ᱱᱟᱜ ᱯᱨᱟᱭᱤᱡᱽ ᱢᱮᱱᱟᱜ ᱟᱠᱟᱫ ᱛᱟᱵᱚᱱ ᱱᱚᱣᱟ ᱰᱤᱡᱮ ᱞᱟᱜᱽᱲᱮ ᱮᱱᱮᱡ ᱨᱮ, ᱱᱚᱣᱟ TSR ᱨᱮ᱾ ᱚᱱᱟ ᱦᱚᱸ ᱞᱟᱹᱭ ᱟᱵᱚᱱ ᱠᱟᱹᱱᱟᱹᱧ ᱚᱠᱟ ᱞᱮᱠᱟᱱᱟᱜ ᱯᱨᱟᱭᱤᱡᱽ ᱠᱚ ᱱᱟᱜ ᱠᱚ ᱫᱚᱦᱚ ᱟᱠᱟᱫᱼᱟ᱾ ᱯᱨᱟᱭᱤᱡᱽ ᱡᱩᱫᱤ ᱵᱚᱱ ᱧᱮᱞ ᱠᱷᱟᱱ ᱫᱚ, ᱯᱷᱟᱥᱴ ᱯᱨᱟᱭᱤᱡᱽ ᱢᱮᱱᱟᱜ ᱟᱠᱟᱫᱼᱟ 10,000 ᱴᱟᱠᱟ, ᱥᱮᱠᱮᱱᱰ ᱯᱨᱟᱭᱤᱡᱽ ᱢᱮᱱᱟᱜ ᱟᱠᱟᱫᱼᱟ 5,000 ᱴᱟᱠᱟ᱾ ᱟᱹᱰᱤ ᱰᱟᱴᱷᱚ ᱯᱨᱟᱭᱤᱡᱽ ᱜᱮ ᱱᱟᱜ ᱛᱟᱵᱚᱱ᱾ ᱯᱷᱟᱥᱴ ᱯᱨᱟᱭᱤᱡᱽ 10,000 ᱴᱟᱠᱟ, ᱥᱮᱠᱮᱱᱰ ᱯᱨᱟᱭᱤᱡᱽ 5,000 ᱴᱟᱠᱟ, ᱛᱷᱟᱨᱰ ᱯᱨᱟᱭᱤᱡᱽ ᱢᱮᱱᱟᱜ ᱟᱠᱟᱫᱼᱟ ᱰᱨᱮᱥᱤᱝ ᱴᱮᱵᱩᱞ, ᱯᱷᱳᱨᱛᱷ ᱯᱨᱟᱭᱤᱡᱽ ᱦᱚᱸ ᱰᱨᱮᱥᱤᱝ ᱴᱮᱵᱩᱞ ᱜᱮ, ᱯᱷᱤᱯᱛᱷ ᱯᱨᱟᱭᱤᱡᱽ ᱦᱚᱸ ᱰᱨᱮᱥᱤᱝ ᱴᱮᱵᱩᱞ ᱜᱮ, ᱥᱤᱠᱥᱛᱷ ᱯᱨᱟᱭᱤᱡᱽ ᱥᱳᱱᱟ ᱯᱷᱩᱞᱤ, ᱥᱮᱵᱷᱮᱱᱛᱷ ᱯᱨᱟᱭᱤᱡᱽ 1,500᱾ ᱚᱱᱠᱟ ᱜᱮ ᱱᱟᱜ ᱯᱨᱟᱭᱤᱡᱽ ᱫᱚ ᱱᱟᱜ ᱛᱚᱸᱜᱮ ᱟᱠᱟᱱ ᱜᱮᱭᱟ ᱟᱹᱰᱤ ᱜᱟᱱ ᱜᱮ᱾ ᱴᱳᱴᱟᱞ 47ᱴᱤ ᱱᱟᱜ ᱯᱨᱟᱭᱤᱡᱽ ᱢᱮᱱᱟᱜ ᱟᱠᱟᱫᱼᱟ᱾ ᱟᱯᱮ ᱦᱚᱸ ᱠᱟᱹᱴᱤᱡ ᱧᱮᱞ ᱧᱚᱜ ᱯᱮ, ᱫᱮᱠᱷᱟᱣ ᱟᱵᱚᱱ ᱠᱟᱹᱱᱟᱹᱧ ᱟᱹᱰᱤ ᱜᱟᱱ ᱯᱨᱟᱭᱤᱡᱽ ᱢᱮᱱᱟᱜ ᱟᱠᱟᱫᱼᱟ ᱪᱮ, ᱵᱟᱠᱷᱟᱱ ᱵᱷᱤᱰᱤᱭᱳ ᱱᱟᱜ ᱟᱹᱰᱤ ᱜᱟᱱ ᱡᱤᱞᱤᱧᱚᱜᱼᱟ᱾ ᱛᱚ ᱱᱚᱜᱼᱚ ᱱᱚᱝᱠᱟ ᱡᱟᱦᱟᱸ ᱪᱮ ᱱᱩᱠᱩ TSR ᱟᱹᱜᱤᱞ ᱟᱦᱞᱟ ᱢᱟᱨᱥᱟᱞ ᱢᱟᱰᱣᱟ ᱠᱞᱟᱵᱽ TSR ᱨᱮᱱ ᱠᱚᱢᱤᱴᱤ ᱠᱚᱲᱟ ᱠᱚ ᱥᱟᱡᱟᱣ ᱥᱟᱯᱲᱟᱣ ᱟᱠᱟᱫᱼᱟ ᱠᱚ, ᱡᱟᱦᱟᱸ ᱪᱮ ᱱᱚᱣᱟ ᱯᱷᱩᱴᱵᱚᱞ ᱮᱱᱮᱡ ᱥᱟᱶᱛᱮ ᱡᱟᱦᱟᱸ ᱪᱮ 2 ᱜᱷᱚᱱᱴᱟ ᱰᱤᱡᱮ ᱞᱟᱜᱽᱲᱮ ᱮᱱᱮᱡ, ᱟᱨ ᱚᱱᱟ ᱵᱟᱠᱷᱨᱟ ᱯᱨᱟᱭᱤᱡᱽ ᱦᱚᱸ ᱟᱹᱰᱤ ᱵᱟᱢᱯᱟᱨ ᱜᱮ ᱱᱟᱜ ᱠᱚ ᱫᱚᱦᱚ ᱟᱠᱟᱫᱼᱟ, ᱟᱹᱰᱤ ᱜᱟᱱ ᱜᱮ ᱱᱟᱜ ᱠᱚ ᱫᱚᱦᱚ ᱟᱠᱟᱫᱼᱟ᱾ ᱱᱚᱜᱼᱚ ᱱᱚᱝᱠᱟ ᱱᱩᱠᱩ TSR ᱨᱮᱱ ᱠᱚᱢᱤᱴᱤ ᱠᱚᱲᱟ ᱠᱚ ᱚᱸᱰᱮ ᱦᱚᱸ ᱡᱟᱣ ᱥᱮᱨᱢᱟ ᱠᱷᱚᱱ ᱟᱹᱰᱤ ᱡᱟᱠ ᱡᱚᱢᱚᱠ ᱜᱮ ᱱᱟᱜ ᱦᱩᱭᱩᱜᱼᱟ᱾ ᱯᱨᱟᱭᱤᱡᱽ ᱠᱚ ᱟᱹᱰᱤ ᱜᱟᱱ ᱜᱮ ᱱᱟᱜ ᱢᱮᱱᱟᱜ ᱟᱠᱟᱫ ᱛᱟᱵᱚᱱ, ᱴᱳᱴᱟᱞ 47ᱴᱤ ᱯᱨᱟᱭᱤᱡᱽ᱾ ᱟᱹᱰᱤ ᱱᱟᱯᱟᱭ ᱜᱮ ᱚᱸᱰᱮ ᱦᱚᱸ ᱰᱤᱡᱮ ᱞᱟᱜᱽᱲᱮ ᱮᱱᱮᱡ ᱱᱟᱜ ᱦᱩᱭᱩᱜᱼᱟ᱾ ᱚᱱᱟ ᱯᱚᱨᱮᱧ ᱞᱟᱹᱭ ᱟᱯᱮ ᱠᱟᱱᱟ 9th 5th year song competition and ᱞᱟᱜᱽᱲᱮ ᱮᱱᱮᱡ ᱦᱮᱯᱨᱟᱣ 2025 ᱚᱨᱜᱟᱱᱟᱭᱤᱡᱽ ᱟᱠᱟᱫᱼᱟ ᱠᱚ ᱠᱩᱞᱢᱤ ᱥᱟᱜᱮᱱ ᱠᱞᱟᱵᱽ ᱡᱚᱡᱚᱴᱚᱞᱟ ᱮᱴ ᱵᱷᱟᱫᱩᱥᱟᱭ ᱵᱤᱧᱠᱚ ᱥᱮᱨᱮᱧ, ᱯᱳᱥᱴ ᱚᱯᱷᱤᱥ ᱛᱟᱨᱟ, PS ᱡᱟᱢᱫᱟ, ᱰᱤᱥᱴ ᱢᱚᱭᱩᱨᱵᱷᱚᱸᱡᱽ, ᱳᱰᱤᱥᱟ᱾ ᱞᱟᱜᱽᱲᱮ ᱮᱱᱮᱡ ᱦᱮᱯᱨᱟᱣ ᱢᱮᱱᱟᱜ ᱟᱠᱟᱫᱼᱟ ᱛᱟᱵᱚᱱ ᱦᱟᱸᱜ, ᱟᱨ ᱥᱮᱨᱮᱧ ᱦᱮᱯᱨᱟᱣ ᱢᱮᱱᱟᱜ ᱟᱠᱟᱫᱼᱟ᱾ ᱛᱟᱹᱨᱤᱠᱷ ᱫᱚ 6/10/2025 ᱢᱚᱱᱰᱮ ᱦᱤᱞᱳᱜ ᱯᱟᱲᱟᱜ ᱠᱟᱱᱟ ᱞᱟᱜᱽᱲᱮ ᱮᱱᱮᱡ ᱦᱮᱯᱨᱟᱣ ᱫᱚ᱾ ᱟᱨ ᱨᱩᱥᱤᱠᱟ ᱴᱤᱢ ᱠᱚᱦᱚᱸ ᱱᱟᱜ ᱠᱚ ᱥᱮᱞᱮᱫ ᱟᱠᱟᱱᱟ, ᱩᱱᱠᱩᱣᱟᱜ ᱧᱩᱛᱩᱢ ᱠᱚᱦᱚᱸ ᱱᱟᱜ ᱠᱚ ᱢᱮᱱᱥᱚᱱ ᱟᱠᱟᱫᱼᱟ ᱛᱟᱵᱚᱱ᱾ ᱟᱨ ᱥᱮᱨᱮᱧ ᱛᱟᱞᱟ ᱫᱚ 7 ᱛᱟᱹᱨᱤᱠᱷ ᱢᱮᱱᱟᱜ ᱟᱠᱟᱫᱼᱟ, 7/10/2025 ᱴᱤᱭᱩᱡᱽᱰᱮ ᱦᱤᱞᱳᱜ ᱯᱟᱲᱟᱜ ᱠᱟᱱᱟ᱾ ᱟᱨ ᱡᱩᱫᱤ ᱥᱤᱨᱯᱷᱟᱹ ᱵᱚᱱ ᱧᱮᱞ ᱠᱷᱟᱱ ᱫᱚ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ, ᱡᱟᱦᱟᱸ ᱪᱮ ᱮᱱᱮᱡ ᱟᱹᱭᱩᱨ ᱥᱤᱨᱯᱷᱟᱹ ᱠᱚ, ᱤᱥᱴᱤᱞ ᱜᱷᱟᱜᱽᱨᱟ, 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 ᱜᱷᱟᱜᱽᱨᱟ ᱚᱱᱠᱟᱱᱟᱜ ᱠᱚ ᱫᱚᱦᱚ ᱟᱠᱟᱫᱼᱟ᱾ ᱥᱮᱨᱮᱧ ᱛᱟᱞᱟ ᱥᱤᱨᱯᱷᱟᱹ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ, ᱤᱥᱴᱤᱞ ᱜᱷᱟᱜᱽᱨᱟ, ᱛᱟᱨᱯᱚᱨᱮ ᱜᱷᱟᱜᱽᱨᱟ ᱡᱚᱲᱟ ᱡᱚᱲᱟ ᱚᱱᱠᱟᱱᱟᱜ ᱢᱮᱱᱟᱜ ᱟᱠᱟᱫᱼᱟ ᱛᱟᱵᱚᱱ, ᱟᱹᱰᱤ ᱱᱟᱯᱟᱭ ᱜᱮ᱾ ᱟᱨᱦᱚᱸ ᱪᱚᱨᱚᱠ ᱞᱩᱠ ᱥᱤᱨᱯᱷᱟᱹ ᱢᱮᱱᱟᱜ ᱟᱠᱟᱫ ᱥᱴᱤᱞ ᱜᱷᱟᱜᱽᱨᱟ, ᱯᱷᱟᱥᱴ ᱯᱨᱟᱭᱤᱡᱽ, ᱥᱮᱠᱮᱱᱰ ᱯᱨᱟᱭᱤᱡᱽ ᱦᱚᱸ ᱜᱷᱟᱜᱽᱨᱟ ᱜᱮ, ᱛᱷᱟᱨᱰ ᱯᱨᱟᱭᱤᱡᱽ ᱜᱷᱟᱜᱽᱨᱟ, ᱯᱷᱳᱨᱛᱷ ᱯᱨᱟᱭᱤᱡᱽ ᱜᱷᱟᱜᱽᱨᱟ᱾ ᱟᱨ ᱢᱤᱥ ᱵᱤᱧᱠᱚ ᱥᱮᱨᱮᱧ ᱱᱟᱜ ᱡᱚᱡᱚ ᱴᱚᱞᱟ ᱱᱟᱜ ᱠᱚ ᱵᱟᱪᱷᱚᱱᱮᱭᱟ, ᱠᱟᱸᱥᱟ ᱞᱚᱴᱟ ᱱᱟᱜ ᱠᱚ ᱮᱢᱟᱭᱟ ᱛᱟᱵᱚᱱ᱾ ᱟᱨ ᱥᱮᱨᱮᱧ ᱦᱮᱯᱨᱟᱣ ᱦᱚᱸ ᱢᱮᱱᱟᱜ ᱟᱠᱟᱫ, ᱚᱱᱟ ᱵᱟᱠᱷᱨᱟ ᱥᱤᱨᱯᱷᱟᱹ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫ ᱧᱮᱞ ᱯᱮ ᱱᱚᱣᱟ ᱠᱚᱫᱚ᱾ ᱛᱚ ᱱᱚᱜᱼᱚ ᱱᱚᱝᱠᱟ ᱡᱟᱦᱟᱸ ᱪᱮᱱᱮᱞ ᱫᱚ ᱱᱟᱜ ᱵᱷᱟᱫᱩᱥᱟᱹᱭ ᱵᱤᱧᱠᱚ ᱥᱮᱨᱮᱧ, ᱚᱱᱠᱟ ᱢᱟ ᱱᱟᱜ ᱵᱷᱟᱫᱩᱥᱟᱹᱭ ᱵᱤᱧᱠᱚ ᱥᱮᱨᱮᱧ ᱡᱟᱦᱟᱸ ᱱᱚᱣᱟ ᱢᱟᱲᱟᱝ ᱟᱜ ᱵᱷᱤᱰᱤᱭᱳ ᱨᱮᱯᱮ ᱧᱮᱞ ᱠᱟᱫ ᱛᱟᱵᱚᱱ, ᱚᱸᱰᱮ ᱢᱟ ᱱᱟᱜ ᱫᱚᱥᱚᱱᱚᱜ ᱠᱟᱱᱟ ᱠᱚ ᱢᱤᱫ ᱴᱚᱞᱟ ᱫᱚ ᱱᱟᱜ, ᱦᱮᱸ ᱪᱮ, ᱡᱟᱦᱟᱸ ᱪᱮ ᱵᱟᱜᱷᱟᱭ ᱴᱚᱞᱟ ᱟᱨ ᱡᱟᱦᱟᱸ ᱱᱩᱠᱩ ᱴᱚᱞᱟ, ᱱᱩᱠᱩ ᱡᱚᱡᱚ ᱴᱚᱞᱟ, ᱱᱩᱠᱩ ᱫᱚ ᱱᱟᱜ ᱡᱟᱦᱟᱸ ᱱᱚᱣᱟ ᱞᱟᱜᱽᱲᱮ ᱮᱱᱮᱡ ᱥᱮᱨᱮᱧ ᱱᱟᱜ ᱠᱚ ᱫᱚᱦᱚ ᱟᱠᱟᱫᱼᱟ, ᱥᱟᱶᱛᱮ ᱥᱮᱨᱮᱧ ᱦᱮᱯᱨᱟᱣ ᱦᱚᱸ ᱱᱟᱜ ᱟᱹᱰᱤ ᱱᱟᱯᱟᱭ ᱜᱮ ᱱᱩᱠᱩ ᱯᱨᱟᱭᱤᱡᱽ ᱠᱚ ᱱᱟᱜ ᱠᱚ ᱫᱚᱦᱚ ᱟᱠᱟᱫᱼᱟ᱾ ᱚᱸᱰᱮ ᱦᱚᱸ ᱟᱹᱰᱤ ᱱᱟᱯᱟᱭ ᱜᱮ ᱡᱟᱣ ᱥᱮᱨᱢᱟ ᱠᱷᱚᱱ ᱱᱟᱜ ᱱᱚᱣᱟ ᱞᱟᱜᱽᱲᱮ ᱮᱱᱮᱡ ᱥᱟᱶᱛᱮ ᱱᱚᱣᱟ ᱥᱮᱨᱮᱧ ᱦᱮᱯᱨᱟᱣ ᱱᱟᱜ ᱦᱩᱭᱩᱜᱼᱟ᱾ ᱚᱱᱟ ᱯᱚᱨᱮᱧ ᱞᱟᱹᱭ ᱟᱯᱮ ᱠᱟᱱᱟ ᱢᱟᱨᱟᱝ ᱢᱟᱜ ᱢᱚᱬᱮ ᱥᱟᱶᱛᱮ ᱢᱤᱫ ᱧᱤᱫᱟᱹ ᱞᱟᱜᱽᱲᱮ ᱮᱱᱮᱡ ᱦᱮᱯᱨᱟᱣ 2025 at Madhupur, post office Tendra, PS Jamda, dist Mayurbhanj, Odisha. ᱛᱟᱹᱨᱤᱠᱷ ᱫᱚ 8/10/2025, 8/10/2025 ᱨᱮᱱᱟᱜ ᱛᱟᱵᱚᱱ ᱤᱱᱟᱹ 8 ᱛᱟᱹᱨᱤᱠᱷ ᱢᱮᱱᱟᱜ ᱟᱠᱟᱫᱼᱟ, ᱡᱟᱦᱟᱸ ᱪᱮ ᱢᱟᱜ ᱢᱚᱬᱮ ᱢᱟᱨᱟᱝ ᱫᱚᱥᱚᱱ ᱥᱟᱶᱛᱮ ᱞᱟᱜᱽᱲᱮ ᱮᱱᱮᱡ ᱥᱮᱨᱮᱧ ᱠᱷᱚᱱᱟᱜ ᱠᱚ ᱫᱚᱦᱚ ᱟᱠᱟᱫᱼᱟ᱾ ᱟᱨ ᱢᱟᱹᱫᱟᱹᱲᱤᱭᱟᱹ ᱠᱚᱣᱟᱜ ᱡᱟᱦᱟᱸ ᱪᱮ ᱥᱤᱠᱩᱨᱤᱴᱤ ᱞᱮᱠᱟᱛᱮ 1000 ᱴᱟᱠᱟ ᱨᱮᱱᱟᱜ ᱡᱚᱢᱟᱜ ᱛᱟᱵᱚᱱ ᱪᱟᱨᱴᱤ ᱴᱤᱢ ᱜᱮ ᱱᱟᱜ ᱠᱚ ᱠᱷᱚᱡᱽ ᱠᱟᱱᱟ᱾ ᱟᱨ ᱥᱤᱨᱯᱷᱟᱹ ᱠᱚ ᱯᱨᱟᱭᱤᱡᱽ ᱠᱚ ᱡᱩᱫᱤ ᱵᱚᱱ ᱧᱮᱞ ᱠᱷᱟᱱ ᱫᱚ ᱡᱟᱦᱟᱸ ᱪᱮ ᱱᱚᱣᱟ ᱞᱟᱜᱽᱲᱮ ᱮᱱᱮᱡ ᱨᱮᱱᱟᱜ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ᱾ ᱡᱟᱦᱟᱸ ᱱᱩᱠᱩ ᱢᱟᱹᱫᱟᱹᱲᱤᱭᱟᱹ ᱠᱚᱣᱟᱜ ᱦᱚᱸ ᱟᱹᱰᱤ ᱱᱟᱯᱟᱭ ᱜᱮ ᱥᱤᱨᱯᱷᱟᱹ ᱠᱚᱫᱚ, ᱥᱟᱶᱛᱮ ᱮᱱᱮᱡ ᱟᱹᱭᱩᱨ ᱥᱤᱨᱯᱷᱟᱹ ᱟᱹᱰᱤ ᱱᱟᱯᱟᱭ ᱜᱮ ᱱᱟᱜ ᱢᱮᱱᱟᱜ ᱟᱠᱟᱫᱼᱟ᱾ ᱯᱨᱟᱭᱤᱡᱽ ᱫᱷᱟᱢᱟᱠᱟ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ᱾ ᱮᱱᱮᱡ ᱟᱹᱭᱩᱨ ᱯᱷᱟᱥᱴ ᱯᱨᱟᱭᱤᱡᱽ ᱞᱮᱰᱤᱡᱽ ᱥᱟᱭᱠᱮᱞ ᱢᱮᱱᱟᱜ ᱟᱠᱟᱫᱼᱟ, ᱥᱮᱠᱮᱱᱰ ᱯᱨᱟᱭᱤᱡᱽ ᱥᱴᱟᱱᱰ ᱯᱷᱮᱱ᱾ ᱥᱮᱨᱮᱧ ᱛᱮᱞᱟ ᱥᱤᱨᱯᱷᱟᱹ ᱟᱹᱰᱤ ᱱᱟᱯᱟᱭ ᱜᱮ ᱢᱮᱱᱟᱜ ᱟᱠᱟᱫᱼᱟ, ᱯᱷᱟᱥᱴ ᱯᱨᱟᱭᱤᱡᱽ ᱥᱴᱟᱱᱰ ᱯᱷᱮᱱ ᱡᱚᱲᱟ ᱠᱟᱛᱮᱫ ᱥᱮᱠᱮᱱᱰ ᱯᱨᱟᱭᱤᱡᱽ ᱦᱚᱸ ᱥᱴᱟᱱᱰ ᱯᱷᱮᱱ᱾ ᱟᱨ ᱞᱩᱦᱩᱠ ᱦᱮᱯᱨᱟᱣ ᱦᱚᱸ ᱟᱹᱰᱤ ᱱᱟᱯᱟᱭ ᱜᱮ ᱱᱟᱜ ᱢᱮᱱᱟᱜ ᱟᱠᱟᱫᱼᱟ᱾ ᱵᱟᱹᱦᱩ ᱠᱩᱲᱤ ᱯᱟᱥᱴᱟ first prize ladies cycle, second prize stand fan, third prize stand fan. ᱟᱨ ᱰᱟᱺᱜᱩᱣᱟᱹ ᱠᱩᱲᱤ ᱯᱟᱥᱴᱟ ᱦᱚᱸ ᱢᱮᱱᱟᱜ ᱟᱠᱟᱫ ᱟᱹᱰᱤ ᱱᱟᱯᱟᱭ ᱜᱮ ᱥᱤᱨᱯᱷᱟᱹ ᱫᱚ, ᱯᱨᱟᱭᱤᱡᱽ ᱠᱚᱫᱚ first prize ladies cycle, second prize stand fan, third prize stand fan. ᱚᱱᱠᱟ ᱜᱮ ᱟᱨᱦᱚᱸ ᱵᱩᱰᱷᱤ ᱮᱨᱟ ᱯᱟᱥᱴᱟ ᱦᱚᱸ ᱢᱮᱱᱟᱜ ᱟᱠᱟᱫ ᱯᱨᱟᱭᱤᱡᱽ ᱫᱚ ᱯᱷᱟᱥᱴ, ᱥᱮᱠᱮᱱᱰ, ᱛᱷᱟᱨᱰ ᱜᱷᱟᱜᱽᱨᱟ ᱱᱟᱜ ᱠᱚ ᱫᱚᱦᱚ ᱟᱠᱟᱫᱼᱟ᱾ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱡᱟᱦᱟᱸ ᱪᱮ ᱱᱩᱠᱩ ᱱᱟᱜ ᱠᱚ ᱥᱟᱹᱛ ᱥᱟᱯᱲᱟᱣ ᱠᱚ ᱢᱚᱫᱷᱩᱯᱩᱨ ᱨᱮᱱ ᱠᱚᱢᱤᱴᱤ ᱠᱚᱲᱟ ᱠᱚ ᱱᱚᱣᱟ ᱢᱟᱜ ᱢᱚᱬᱮ ᱢᱟᱨᱟᱝ ᱫᱚᱥᱚᱱ ᱥᱟᱶᱛᱮ ᱱᱚᱣᱟ ᱞᱟᱜᱽᱲᱮ ᱮᱱᱮᱡ ᱥᱮᱨᱮᱧ, ᱚᱱᱟ ᱥᱟᱶᱛᱮ ᱡᱚᱛᱚ ᱠᱷᱚᱱ ᱥᱯᱮᱥᱟᱞ ᱟᱴᱨᱟᱠᱥᱚᱱ ᱢᱤᱥ ᱢᱚᱫᱷᱩᱯᱩᱨ ᱞᱮᱠᱟᱛᱮ ᱱᱟᱜ ᱠᱚ ᱵᱟᱪᱷᱚᱱᱮᱭᱟ᱾ ᱟᱨ ᱩᱱᱤ ᱵᱟᱠᱷᱨᱟ ᱯᱨᱟᱭᱤᱡᱽ ᱫᱚ ᱢᱮᱱᱟᱜ ᱟᱠᱟᱫᱟ ᱰᱨᱮᱥᱤᱝ ᱴᱮᱵᱩᱞ ᱥᱟᱶᱛᱮ ᱥᱟᱢᱛᱷᱤᱝ ᱥᱯᱮᱥᱟᱞ ᱯᱨᱟᱭᱤᱡᱽ ᱱᱟᱜ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱱᱩᱠᱩ ᱢᱚᱫᱷᱩᱯᱩᱨ ᱨᱮᱱ ᱠᱚᱲᱟ ᱠᱩᱲᱤ ᱠᱚ ᱦᱚᱛᱮᱛᱮ ᱱᱚᱣᱟ ᱢᱟᱜ ᱢᱚᱬᱮ ᱢᱟᱨᱟᱝ ᱫᱚᱥᱚᱱ ᱥᱟᱶᱛᱮ ᱧᱤᱫᱟᱹ ᱟᱸᱜᱟ ᱵᱟᱠᱷᱨᱟ ᱞᱟᱜᱽᱲᱮ ᱮᱱᱮᱡ ᱥᱮᱨᱮᱧ ᱠᱚ ᱱᱟᱜ ᱠᱚ ᱦᱩᱭ ᱦᱚᱪᱚᱭᱟ᱾ ᱚᱱᱟ ᱵᱟᱠᱷᱨᱟ ᱯᱨᱟᱭᱤᱡᱽ ᱟᱹᱰᱤ ᱵᱟᱢᱯᱷᱟᱨ ᱜᱮ ᱱᱟᱜ ᱠᱚ ᱫᱚᱦᱚ ᱟᱠᱟᱫᱼᱟ᱾ ᱞᱟᱹᱭ ᱥᱟᱰᱮ ᱟᱸᱡᱚᱢᱟᱫ ᱵᱚᱱ ᱜᱤᱭᱟᱹᱧ, ᱟᱹᱰᱤ ᱱᱟᱯᱟᱭ ᱜᱮ ᱢᱟᱜ ᱢᱚᱬᱮ ᱢᱟᱨᱟᱝ ᱫᱚᱥᱚᱱᱚᱜ ᱠᱟᱱᱟ ᱠᱚ, ᱵᱟᱲᱟᱭ ᱟᱠᱟᱫ ᱜᱮᱭᱟ ᱵᱚᱱ, ᱞᱟᱹᱭ ᱟᱠᱟᱫ ᱵᱚᱱ ᱜᱤᱭᱟᱹᱧ ᱪᱟᱞᱟᱣᱮᱱ ᱫᱷᱟᱣᱟᱜ ᱵᱷᱤᱰᱤᱭᱳ ᱨᱮᱦᱚᱸ, ᱡᱟᱦᱟᱸ ᱪᱮ ᱢᱟᱜ ᱢᱚᱬᱮ ᱢᱟᱨᱟᱝ ᱫᱚᱥᱚᱱ ᱨᱮᱢᱟ ᱯᱮᱲᱟ ᱯᱨᱚᱵᱷᱩ ᱠᱚ ᱟᱹᱰᱤ ᱥᱚᱠᱛᱚ ᱜᱮ ᱱᱟᱜ ᱵᱚ ᱱᱮᱣᱛᱟ ᱵᱟᱨᱛᱮ ᱠᱟᱠᱚᱣᱟ, ᱟᱹᱛᱩ ᱴᱚᱞᱟ ᱠᱷᱚᱱᱟᱜ ᱵᱚ ᱥᱟᱡᱟᱣ ᱠᱟᱜᱼᱟ ᱟᱹᱰᱤ ᱥᱚᱠᱛᱚ ᱜᱮ, ᱟᱹᱰᱤ ᱛᱮᱫ ᱜᱮ, ᱦᱮᱸ ᱥᱮ᱾ ᱛᱚ ᱟᱹᱰᱤ ᱱᱟᱯᱟᱭ ᱜᱮ ᱱᱩᱠᱩ ᱱᱚᱣᱟ ᱫᱚᱥᱚᱱ ᱥᱟᱶᱛᱮ ᱱᱚᱣᱟ ᱮᱱᱮᱡ ᱥᱮᱨᱮᱧ ᱱᱟᱜ ᱠᱚ ᱦᱩᱭ ᱦᱚᱪᱚᱭᱮᱫᱼᱟ᱾ ᱚᱱᱟ ᱯᱚᱨᱮᱧ ᱞᱟᱹᱭ ᱟᱯᱮ ᱠᱟᱱᱟ ᱢᱟᱜ ᱢᱚᱬᱮ ᱢᱟᱨᱟᱝ ᱫᱚᱥᱚᱱ ᱦᱚᱛᱮᱛᱮ ᱢᱤᱫ ᱧᱤᱫᱟᱹ ᱠᱷᱟᱴᱚ ᱜᱟᱭᱟᱱ ᱠᱷᱮᱞᱳᱰ ᱦᱮᱯᱨᱟᱣ᱾ ᱴᱷᱟᱶ ᱫᱚ ᱥᱚᱨᱚᱜᱚᱲᱟ, ᱡᱚᱥᱤᱯᱩᱨ, ᱯᱳᱥᱴ ᱚᱯᱷᱤᱥ ᱥᱚᱨᱚᱜᱚᱲᱟ, ᱵᱷᱟᱭᱟ ᱛᱷᱟᱱᱟ ᱫᱚ ᱵᱤᱥᱩᱭ, ᱢᱚᱭᱩᱨᱵᱷᱚᱸᱡᱽ, ᱟᱵᱚ ᱳᱰᱤᱥᱟ ᱜᱮ᱾ ᱟᱨ ᱱᱮᱦᱚᱨ ᱠᱚᱫᱚ ᱨᱟᱱᱤᱝ ᱴᱟᱭᱜᱟᱨ ᱭᱩᱛᱷ ᱠᱞᱟᱵᱽ ᱥᱚᱨᱜᱚᱲᱟ ᱠᱚᱲᱟ ᱠᱚ ᱛᱟᱵᱚᱱ᱾ ᱚᱱᱠᱟ ᱫᱚ ᱠᱷᱮᱞᱳᱰ ᱦᱮᱯᱨᱟᱣ ᱢᱮᱱᱟᱜ ᱟᱠᱟᱫᱼᱟ, ᱥᱟᱶᱛᱮ ᱞᱟᱜᱽᱲᱮ ᱮᱱᱮᱡ ᱦᱮᱯᱨᱟᱣ ᱦᱚᱸ ᱢᱮᱱᱟᱜ ᱟᱠᱟᱫᱼᱟ᱾ ᱛᱟᱹᱨᱤᱠᱷ ᱫᱚ 8/10/2025, ᱵᱩᱫᱷᱵᱟᱨ ᱦᱤᱞᱳᱜ ᱯᱟᱲᱟᱜ ᱠᱟᱱᱟ᱾ ᱟᱨ ᱠᱷᱟᱴᱚ ᱜᱟᱭᱟᱱ ᱦᱮᱯᱨᱟᱣ ᱛᱟᱵᱚᱱ ᱢᱮᱱᱟᱜ ᱟᱠᱟᱫᱼᱟ 8 ᱛᱟᱹᱨᱤᱠᱷ ᱫᱚ᱾ ᱟᱨ 9 ᱛᱟᱹᱨᱤᱠᱷ ᱫᱚ ᱢᱮᱱᱟᱜ ᱟᱠᱟᱫᱼᱟ, ᱡᱟᱦᱟᱸ ᱪᱮ ᱜᱩᱨᱩᱵᱟᱨ ᱦᱤᱞᱳᱜ ᱯᱟᱲᱟᱜ ᱠᱟᱱᱟ, ᱞᱟᱜᱽᱲᱮ ᱮᱱᱮᱡ ᱦᱮᱯᱨᱟᱣ ᱢᱮᱱᱟᱜ ᱟᱠᱟᱫᱼᱟ᱾ ᱥᱚᱢᱚᱭ 3ᱴᱟ PM ᱠᱷᱚᱱ, ᱢᱟᱱᱮ ᱛᱟᱨᱟᱥᱤᱧ 3ᱴᱟ PM ᱠᱷᱚᱱᱟᱜ ᱢᱮᱱᱟᱜ ᱟᱠᱟᱫ ᱛᱟᱵᱚᱱ ᱱᱚᱣᱟ ᱞᱟᱜᱽᱲᱮ ᱮᱱᱮᱡ ᱦᱮᱯᱨᱟᱣ ᱫᱚ᱾ ᱟᱨ ᱥᱤᱨᱯᱟᱹ ᱦᱚᱸ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ ᱯᱨᱟᱭᱤᱡᱽ ᱫᱚ ᱱᱚᱣᱟ ᱞᱟᱜᱽᱲᱮ ᱮᱱᱮᱡ ᱦᱮᱯᱨᱟᱣ ᱨᱮ᱾ First prize dressing table, second prize dressing table, ᱟᱨᱦᱚᱸ 3, 4, 5 ᱫᱚ ᱡᱷᱟᱹᱞ ᱥᱟᱹᱲᱤ ᱢᱮᱱᱟᱜ ᱟᱠᱟᱫᱼᱟ᱾ ᱥᱯᱮᱥᱟᱞ ᱟᱴᱨᱟᱠᱥᱚᱱ ᱢᱤᱥ ᱥᱚᱨᱚᱜᱚᱲᱟ ᱞᱮᱠᱟᱛᱮ ᱱᱟᱜ ᱠᱚ ᱵᱟᱪᱷᱚᱱᱮᱭᱟ, ᱡᱟᱦᱟᱸ ᱪᱮ ᱰᱟᱺᱜᱩᱣᱟᱹ ᱠᱩᱲᱤ ᱜᱮ ᱥᱮᱞᱮᱫ ᱫᱟᱲᱮᱭᱟᱜᱼᱟᱭ ᱱᱟᱜ, ᱟᱨ ᱩᱱᱤ ᱵᱟᱠᱷᱨᱟ ᱯᱨᱟᱭᱤᱡᱽ ᱦᱚᱸ ᱱᱟᱜ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱱᱩᱠᱩ ᱥᱚᱨᱚᱜᱚᱲᱟ ᱨᱮᱱ ᱠᱚᱢᱤᱴᱤ ᱠᱚᱲᱟ ᱠᱚ ᱱᱚᱜᱼᱚ ᱱᱚᱝᱠᱟ ᱢᱟᱜ ᱢᱚᱬᱮ ᱢᱟᱨᱟᱝ ᱫᱚᱥᱚᱱ ᱤᱫᱤ ᱠᱟᱛᱮ ᱞᱟᱜᱽᱲᱮ ᱮᱱᱮᱡ ᱥᱮᱨᱮᱧ ᱠᱷᱚᱱᱟᱜ ᱠᱚ ᱦᱩᱭ ᱦᱚᱪᱚᱭᱮᱫᱼᱟ, ᱟᱨ ᱠᱷᱟᱴᱚ ᱜᱟᱭᱟᱱ ᱱᱟᱜ ᱢᱮᱱᱟᱜ ᱟᱠᱟᱫ ᱛᱟᱵᱚᱱᱟ᱾ ᱟᱹᱰᱤ ᱱᱟᱯᱟᱭ ᱜᱮ ᱱᱩᱠᱩ ᱦᱚᱸ ᱥᱟᱡᱟᱣ ᱥᱟᱯᱲᱟᱣ ᱟᱠᱟᱫ ᱠᱚ ᱱᱚᱜᱼᱚ ᱱᱚᱝᱠᱟ ᱱᱚᱣᱟ ᱫᱚᱥᱚᱱ ᱤᱫᱤ ᱠᱟᱛᱮ ᱮᱱᱮᱡ ᱥᱮᱨᱮᱧ ᱟᱹᱰᱤ ᱱᱟᱯᱟᱭ ᱜᱮ ᱚᱸᱰᱮ ᱦᱚᱸ ᱦᱩᱭᱩᱜᱼᱟ᱾ ᱱᱚᱜᱼᱚ ᱱᱚᱝᱠᱟ ᱞᱟᱹᱭ ᱥᱟᱰᱮ ᱟᱸᱡᱚᱢᱟᱫ ᱵᱚᱱᱟᱹᱧ ᱡᱟᱦᱟᱸ ᱪᱮ ᱱᱚᱣᱟ ᱛᱮᱦᱮᱧᱟᱜ ᱱᱮᱣᱛᱟ ᱜᱤᱨᱟᱹ ᱵᱷᱤᱰᱤᱭᱳ᱾ ᱱᱚᱜᱼᱚ ᱱᱚᱝᱠᱟ ᱠᱤᱪᱷᱩ ᱜᱟᱱ ᱡᱟᱭᱜᱟ ᱨᱮ ᱟᱹᱰᱤ ᱱᱟᱯᱟᱭ ᱜᱮ ᱱᱟᱜ ᱮᱱᱮᱡ ᱥᱮᱨᱮᱧ ᱠᱚ ᱱᱟᱜ ᱠᱚ ᱦᱩᱭ ᱦᱚᱪᱚᱭᱮᱫᱼᱟ, ᱥᱟᱶᱛᱮ ᱯᱨᱟᱭᱤᱡᱽ ᱠᱚ ᱟᱹᱰᱤ ᱵᱟᱢᱯᱷᱟᱨ ᱜᱮ ᱱᱟᱜ ᱠᱚ ᱫᱚᱦᱚ ᱟᱠᱟᱫᱼᱟ, ᱟᱹᱰᱤ ᱜᱟᱱ ᱜᱮ ᱱᱟᱜ ᱠᱚ ᱫᱚᱦᱚ ᱟᱠᱟᱫᱼᱟ ᱢᱤᱢᱤᱫᱴᱟᱝ ᱡᱟᱭᱜᱟ ᱠᱚᱨᱮ ᱫᱚ᱾ ᱱᱚᱜᱼᱚ ᱱᱚᱝᱠᱟ ᱟᱹᱰᱤ ᱱᱟᱯᱟᱭ ᱜᱮ ᱥᱟᱡᱟᱣ ᱥᱟᱯᱲᱟᱣ ᱟᱠᱟᱫᱼᱟ ᱠᱚ ᱩᱱᱠᱩ ᱠᱚᱢᱤᱴᱤ ᱠᱚᱲᱟ ᱠᱚ ᱱᱤᱭᱟᱹ ᱫᱷᱟᱣ ᱱᱚᱣᱟ 2025 ᱨᱮ ᱱᱚᱣᱟ ᱞᱟᱜᱽᱲᱮ ᱮᱱᱮᱡ ᱥᱮᱨᱮᱧ ᱦᱮᱯᱨᱟᱣ ᱟᱹᱰᱤ ᱱᱟᱯᱟᱭ ᱜᱮ ᱡᱟᱠ ᱡᱚᱢᱚᱠ ᱜᱮ ᱱᱟᱜ ᱦᱩᱭᱩᱜᱼᱟ᱾ ᱛᱚ ᱵᱷᱤᱰᱤᱭᱳ ᱠᱚ ᱱᱟᱜ ᱯᱮ ᱠᱩᱥᱤᱭᱟᱫᱟ ᱠᱷᱟᱱ ᱞᱟᱭᱤᱠ ᱥᱮᱭᱟᱨ ᱯᱮ, ᱪᱮᱱᱮᱞ ᱨᱮᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱥᱟᱵᱥᱠᱨᱟᱭᱤᱵ ᱯᱮ ᱟᱨ ᱦᱟᱭᱤᱯ ᱛᱟᱵᱚᱱ ᱯᱮ, ᱪᱮᱫᱟᱜ ᱥᱮ ᱱᱚᱝᱠᱟ ᱜᱮ ᱟᱨᱦᱚᱸ ᱢᱟᱲᱟᱝ ᱥᱮᱫ ᱟᱨᱦᱚᱸ ᱱᱟᱯᱟᱭ ᱱᱟᱯᱟᱭ ᱡᱟᱭᱜᱟ ᱨᱮᱱᱟᱜ ᱱᱟᱯᱟᱭ ᱱᱟᱯᱟᱭ ᱵᱷᱤᱰᱤᱭᱳ ᱦᱮᱡ ᱟᱠᱟ ᱜᱮ ᱛᱟᱦᱮᱱᱟ᱾ ᱛᱚ ᱴᱷᱤᱠ ᱜᱮᱭᱟ, ᱢᱟ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾